ᱢᱮᱱᱠᱷᱟᱱ ᱤᱧᱟᱹᱜ ᱢᱮᱱ ᱫᱚ ᱱᱤᱭᱟᱹ ᱠᱟᱱᱟ, ᱡᱩᱫᱤ ᱢᱤᱫᱴᱟᱝ ᱯᱟᱹᱴᱷᱩᱣᱟᱹᱧ ᱢᱮᱛᱟᱭᱟ, "ᱵᱟᱹᱵᱩ, ᱢᱟ ᱟᱱᱫᱳᱞᱚᱱ ᱢᱮ", ᱛᱚ ᱪᱮᱫ ᱞᱟᱹᱜᱤᱫ ᱟᱱᱫᱳᱞᱚᱱ? ᱟᱭᱟᱜ ᱢᱚᱱᱮ ᱨᱮ ᱢᱤᱫᱴᱟᱝ ᱠᱩᱠᱞᱤ ᱦᱤᱡᱩᱜ ᱜᱮᱭᱟ᱾ ᱢᱤᱫᱴᱟᱝ ᱜᱤᱫᱟᱹᱨ ᱡᱩᱫᱤᱧ ᱢᱮᱛᱟᱭᱟ, "ᱵᱟᱹᱵᱩ, ᱢᱟ ᱱᱚᱣᱟ ᱵᱷᱤᱛ ᱠᱟᱱᱟ, ᱱᱚᱣᱟ ᱵᱷᱤᱛ ᱟᱢ ᱛᱚᱲᱟᱣ ᱠᱟᱛᱮ ᱟᱢ ᱦᱟᱸᱰᱮ ᱵᱷᱤᱛᱨᱤ ᱨᱮ ᱥᱟᱢᱟᱱ ᱫᱚᱦᱚ ᱠᱟᱱᱟ, ᱚᱰᱚᱠ ᱢᱮ", ᱢᱮᱱᱠᱷᱟᱱ ᱩᱱᱤ ᱜᱤᱫᱟᱹᱨ ᱫᱚ ᱵᱟᱭ ᱚᱰᱚᱠᱟᱭ, ᱪᱮᱫᱟᱜ ᱡᱮ ᱵᱟᱭ ᱵᱟᱲᱟᱭᱟ ᱡᱮ ᱚᱱᱟ ᱵᱷᱤᱛᱤᱨ ᱨᱮ ᱪᱮᱫ ᱢᱮᱱᱟᱜᱼᱟ᱾ ᱡᱩᱫᱤ ᱢᱤᱫᱴᱟᱝ ᱜᱤᱫᱟᱹᱨᱤᱧ ᱢᱮᱛᱟᱭᱟ ᱠᱤ, "ᱵᱟᱹᱵᱩ, ᱚᱱᱟ ᱵᱷᱤᱛᱤᱨ ᱨᱮ ᱥᱤᱞᱯᱤᱧ ᱛᱚᱲᱟᱣ ᱠᱟᱛᱮ ᱵᱚᱞᱚᱱ ᱢᱮ, ᱚᱱᱟ ᱵᱷᱤᱛᱤᱨ ᱨᱮ ᱥᱚᱱᱟ ᱢᱮᱱᱟᱜᱼᱟ", ᱵᱟᱭ ᱫᱟᱲᱮᱭᱟᱜᱼᱟ, ᱚᱸᱰᱮ JCB ᱞᱟᱜᱟᱣᱟᱭ, ᱟᱨᱦᱚᱸ ᱢᱟᱨᱟᱝ ᱢᱟᱨᱟᱝ ᱟᱜ ᱡᱤᱱᱤᱥ ᱮ ᱞᱟᱜᱟᱣᱟᱭ᱾ ᱛᱚ ᱥᱟᱵᱷᱟᱵᱤᱠ ᱠᱟᱱᱟ, ᱚᱱᱟ ᱢᱚᱦᱚᱛ ᱡᱩᱫᱤ ᱵᱟᱭ ᱵᱟᱲᱟᱭᱟ, ᱢᱮᱱᱠᱷᱟᱱ ᱚᱠᱚᱭ ᱦᱚᱸ ᱟᱱᱫᱳᱞᱚᱱ ᱞᱟᱹᱜᱤᱫ ᱫᱚ ᱵᱟᱭ ᱨᱮᱵᱮᱱ ᱜᱮᱭᱟ, ᱥᱟᱹᱨᱤ ᱠᱟᱱ ᱜᱮᱭᱟ᱾ ᱟᱨ ᱥᱟᱱᱛᱟᱲᱤ ᱫᱚ ᱱᱚᱝᱠᱟᱱ ᱡᱤᱱᱤᱥ ᱠᱟᱱᱟ, ᱢᱤᱫᱴᱟᱝ ᱵᱷᱟᱥᱟ ᱠᱟᱱᱟ, ᱟᱨ ᱟᱱᱴᱤ ᱥᱴᱮᱴ ᱥᱟᱢᱤᱞ ᱵᱷᱟᱥᱟ ᱠᱟᱱᱟ, ᱢᱮᱱᱠᱷᱟᱱ ᱚᱱᱟ ᱨᱮᱱᱟᱜ ᱢᱚᱦᱚᱛ ᱫᱚ ᱢᱤᱫᱴᱟᱝ ᱞᱤᱯᱤ ᱦᱟᱹᱵᱤᱡ ᱫᱚ ᱟᱞᱚ ᱵᱟᱵᱚᱱ ᱥᱤᱢᱤᱛ ᱢᱟ, ᱤᱧᱟᱹᱜ ᱢᱮᱱ ᱫᱚ ᱠᱟᱱᱟ᱾ ᱱᱚᱣᱟ ᱟᱹᱛᱩ ᱟᱹᱛᱩ ᱚᱲᱟᱜ ᱞᱟᱹᱭ ᱟᱠᱚ ᱦᱩᱭᱩᱜᱼᱟ, ᱡᱩᱫᱤ ᱥᱟᱱᱛᱟᱲᱤ ᱵᱟᱢ ᱯᱟᱲᱦᱟᱜ ᱠᱷᱟᱱ ᱢᱤᱫᱴᱟᱝ ᱱᱚᱠᱨᱤ ᱪᱟᱹᱠᱨᱤ ᱵᱟᱢ ᱧᱟᱢ ᱫᱟᱲᱮᱭᱟᱜᱼᱟ᱾ ᱢᱤᱫᱴᱟᱝ ᱵᱷᱟᱥᱟ ᱟᱢᱮᱢ ᱵᱟᱲᱟᱭ ᱠᱷᱟᱱ ᱪᱮᱫ ᱱᱚᱠᱨᱤ, ᱚᱱᱠᱟᱱ ᱱᱚᱠᱨᱤ ᱢᱮᱱᱟᱜᱼᱟ ᱡᱟᱦᱟᱸ ᱫᱚ ᱵᱟᱢ ᱧᱟᱢ ᱫᱟᱲᱮᱭᱟᱜᱼᱟ᱾ ᱛᱚ ᱱᱤᱛᱚᱜ ᱫᱚ ᱯᱟᱹᱴᱷᱩᱣᱟᱹ ᱠᱚ ᱱᱤᱭᱟᱹ ᱜᱮ ᱞᱟᱹᱭ ᱟᱠᱚ ᱦᱩᱭᱩᱜᱼᱟ ᱡᱮ ᱢᱮᱰᱤᱠᱮᱞ, ᱡᱟᱦᱟᱸ ᱰᱚᱠᱴᱚᱨ ᱵᱮᱱᱟᱜ ᱟᱨ ᱤᱧᱡᱤᱱᱤᱭᱟᱨ ᱵᱮᱱᱟᱜ, ᱚᱱᱟ ᱪᱷᱟᱰᱟ ᱠᱟᱛᱮ ᱜᱮ ᱡᱟᱦᱟᱸ ᱛᱤᱱᱟᱹᱜ ᱜᱮ ᱡᱷᱟᱲᱠᱷᱚᱸᱰ ᱨᱮ, ᱵᱷᱟᱨᱚᱛ ᱨᱮ ᱱᱚᱠᱨᱤ ᱢᱮᱱᱟᱜᱼᱟ, ᱡᱚᱛᱚ ᱱᱚᱠᱨᱤ ᱧᱟᱢ ᱫᱟᱲᱮ ᱜᱮᱭᱟ᱾ ᱟᱹᱰᱤᱜᱟᱱ ᱦᱚᱲᱟᱜ ᱢᱮᱱ ᱫᱚ ᱱᱤᱭᱟᱹ ᱠᱟᱱᱟ ᱠᱤ ᱵᱟᱝᱜᱮ, ᱤᱧ ᱫᱚ ᱥᱟᱱᱛᱷᱟᱞᱤᱧ ᱯᱟᱲᱦᱟᱣ ᱞᱮᱱᱠᱷᱟᱱ ᱢᱤᱫᱴᱮᱱ ᱥᱟᱱᱛᱷᱟᱞᱤ ᱴᱤᱪᱟᱨ ᱜᱤᱧ ᱵᱮᱱᱟᱜᱼᱟ, ᱢᱤᱫᱴᱮᱱ ᱞᱮᱠᱪᱟᱨᱟᱨ ᱜᱤᱧ ᱵᱮᱱᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱦᱤᱱᱫᱤ ᱥᱟᱵᱡᱮᱠᱴ ᱨᱮ ᱡᱟᱦᱟᱸ ᱟᱢᱮᱢ ᱯᱟᱲᱦᱟᱜᱼᱟ, ᱚᱱᱟ ᱥᱟᱵᱡᱮᱠᱴ ᱨᱮ ᱡᱟᱦᱟᱸ ᱛᱤᱱᱟᱹᱜ ᱜᱮ ᱱᱚᱠᱨᱤ ᱦᱩᱭᱩᱜ ᱠᱟᱱᱟ, ᱚᱱᱟ ᱱᱚᱠᱨᱤ ᱟᱢᱮᱢ ᱧᱟᱢ ᱫᱟᱲᱮᱭᱟᱜᱼᱟ᱾ ᱢᱮᱱᱠᱷᱟᱱ ᱥᱟᱱᱛᱷᱟᱞᱤ ᱛᱮᱦᱚᱸᱢ ᱧᱟᱢ ᱫᱟᱲᱮᱭᱟᱜᱼᱟ, ᱛᱚ ᱪᱮᱫᱟᱜ ᱚᱱᱟ ᱵᱟᱢ ᱪᱟᱹᱠᱨᱤ ᱧᱟᱢ ᱞᱟᱹᱜᱤᱫ? ᱥᱟᱱᱛᱷᱟᱞᱤ ᱫᱚ ᱟᱹᱰᱤ ᱩᱥᱟᱹᱨᱟ, ᱟᱹᱰᱤ ᱵᱮᱥ ᱛᱮᱵᱚᱱ ᱯᱩᱥᱴᱟᱹᱣ ᱥᱟᱺᱦᱤᱡ ᱵᱚᱱ ᱨᱚᱲ ᱫᱟᱲᱮᱭᱟᱜᱼᱟ, ᱯᱟᱲᱦᱟᱣ ᱫᱟᱲᱮᱭᱟᱜᱼᱟ ᱵᱚᱱ, ᱪᱮᱫ ᱫᱟᱲᱮᱭᱟᱜᱼᱟ ᱵᱚᱱ᱾ ᱚᱱᱟ ᱠᱷᱚᱱ ᱟᱨ ᱢᱟᱨᱟᱝ ᱠᱟᱛᱷᱟ ᱪᱮᱫ ᱦᱩᱭ ᱫᱟᱲᱮᱭᱟᱜᱼᱟ ᱟᱵᱚ ᱛᱟᱞᱟ? ᱟᱫᱚ ᱱᱤᱛᱚᱜ ᱟᱹᱛᱩ ᱟᱹᱛᱩ ᱨᱮ ᱪᱟᱞᱟᱣ ᱠᱟᱛᱮ ᱱᱤᱭᱟᱹ ᱜᱮᱞᱮ ᱢᱮᱛᱟ ᱠᱚ ᱠᱟᱱᱟ ᱠᱤ ᱡᱟᱦᱟᱸ ᱛᱤᱱᱟᱹᱜ ᱥᱴᱩᱰᱮᱱᱴ ᱢᱮᱱᱟᱜ ᱵᱚᱱᱟ, ᱠᱚᱢ ᱥᱮ ᱠᱚᱢ ᱟᱵᱚ ᱛᱟᱞᱟᱨᱮ ᱢᱤᱫᱴᱮᱱ ᱱᱤᱭᱟᱹ ᱡᱤᱢᱢᱮᱫᱟᱨᱤ ᱛᱟᱦᱮᱱ ᱢᱟ ᱠᱤ ᱯᱟᱹᱴᱷᱩᱣᱟᱹ ᱠᱚᱣᱟᱜ ᱡᱤᱢᱢᱮᱫᱟᱨᱤ ᱠᱟᱱᱟ ᱠᱤ ᱡᱟᱦᱟᱸ ᱞᱮᱠᱟ ᱢᱟᱲᱟᱝ ᱡᱷᱟᱲᱠᱷᱚᱸᱰ ᱟᱞᱟᱜᱽ ᱨᱮ ᱟᱥᱩᱣᱟᱜ ᱟᱱᱫᱳᱞᱚᱱ ᱟᱹᱰᱤ ᱥᱟᱨᱛᱷᱚᱠ ᱛᱟᱦᱮᱸ ᱠᱟᱱᱟ, ᱢᱮᱱᱠᱷᱟᱱ ᱱᱤᱛᱚᱜ ᱯᱟᱹᱴᱷᱩᱣᱟᱹ ᱠᱚᱣᱟᱜ ᱟᱱᱫᱳᱞᱚᱱ ᱟᱨᱦᱚᱸ ᱥᱟᱨᱛᱷᱚᱠ ᱦᱩᱭᱩᱜ ᱞᱟᱹᱠᱛᱤ ᱠᱟᱱᱟ᱾ ᱪᱮᱫᱟᱜ ᱡᱮ ᱠᱤ ᱯᱟᱹᱴᱷᱩᱣᱟᱹ ᱱᱚᱣᱟ ᱠᱚ ᱴᱷᱤᱠᱟᱹᱭ ᱢᱟ, ᱡᱩᱫᱤ ᱢᱤᱫᱴᱟᱝ ᱵᱷᱟᱥᱟ ᱛᱮᱞᱮ ᱱᱚᱠᱨᱤ ᱧᱟᱢ ᱫᱟᱲᱮᱭᱟᱜᱼᱟ ᱞᱮ, ᱢᱮᱱᱠᱷᱟᱱ ᱪᱮᱫᱟᱜ ᱵᱟᱞᱮ ᱱᱚᱠᱨᱤᱭᱟ? ᱪᱮᱫᱟᱜ ᱵᱟᱞᱮ ᱟᱱᱫᱳᱞᱚᱱᱟ? ᱪᱮᱫᱟᱜ ᱵᱟᱞᱮ ᱠᱟᱹᱢᱤᱭᱟ? ᱥᱟᱣᱟᱞ ᱫᱚ ᱚᱱᱟ ᱠᱟᱱᱟ᱾ ᱟᱹᱰᱤ ᱜᱟᱱ ᱵᱚᱱ ᱧᱮᱞᱮᱫ ᱠᱟᱱᱟ ᱠᱤ ᱵᱟᱝᱜᱮ ᱡᱩᱢᱤᱫᱚᱜ ᱠᱟᱱᱟ ᱵᱚᱱ, ᱚᱠᱟᱨᱮ 1000, 2000, ᱢᱮᱱᱠᱷᱟᱱ ᱟᱱᱫᱳᱞᱚᱱ ᱫᱚ ᱩᱱᱟᱹᱜ ᱥᱟᱨᱛᱷᱚᱠ ᱫᱚ ᱵᱟᱭ ᱧᱮᱞᱚᱜᱚᱜ ᱠᱟᱱᱟ᱾ ᱢᱮᱱᱠᱷᱟᱱ ᱡᱩᱫᱤ 2011 ᱨᱮᱱᱟᱜ ᱥᱮᱱᱥᱟᱥ ᱵᱚᱱ ᱧᱮᱞᱟ, ᱥᱟᱱᱛᱟᱲ ᱨᱚᱲ ᱦᱚᱲ ᱢᱚᱴᱟᱢᱩᱴᱤ 28 ᱞᱟᱠᱷ ᱢᱮᱱᱟᱜ ᱵᱚᱱᱟ᱾ 10 ᱥᱟᱞ ᱦᱩᱭᱱᱟ, ᱱᱤᱛᱚᱜ ᱵᱟᱝ ᱵᱟᱝᱛᱮ 35 ᱠᱷᱚᱱ 40 ᱞᱟᱠᱷ ᱢᱮᱱᱟᱜ ᱵᱚᱱᱟ᱾ ᱢᱮᱱᱠᱷᱟᱱ ᱪᱮᱫ ᱞᱮᱠᱟ ᱢᱤᱫᱴᱟᱝ ᱟᱱᱫᱳᱞᱚᱱ ᱞᱟᱹᱜᱤᱫ ᱪᱮᱫ ᱠᱟᱱᱟ? ᱢᱚᱴᱟᱢᱩᱴᱤ ᱡᱟᱦᱟᱸ ᱛᱤᱱᱟᱹᱜ ᱟᱱᱫᱳᱞᱚᱱ ᱧᱮᱞᱚᱜ ᱠᱟᱱᱟ, 5000, 10,000 ᱦᱚᱸ ᱵᱟᱵᱚ ᱡᱩᱢᱤᱫ ᱫᱟᱲᱮᱭᱟᱜ ᱠᱟᱱᱟ᱾ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱴᱷᱤᱠ, ᱟᱫᱚ ᱚᱱᱟ ᱠᱚᱫᱚ ᱵᱟᱹᱧ ᱢᱮᱱᱟ ᱡᱟᱹᱥᱛᱤ᱾ ᱤᱧ ᱫᱚ ᱢᱤᱫᱴᱟᱝ ᱠᱟᱛᱷᱟ ᱜᱤᱧ ᱢᱮᱱᱟ ᱠᱤ ᱡᱚᱛᱚ ᱦᱚᱲ ᱟᱹᱛᱩ ᱟᱹᱛᱩ ᱚᱲᱟᱜ ᱪᱟᱞᱟᱣ ᱠᱟᱛᱮ ᱱᱤᱭᱟᱹ ᱵᱚᱱ ᱞᱟᱹᱭ ᱠᱚᱢᱟ ᱠᱤ ᱥᱟᱱᱛᱷᱟᱞᱤ ᱯᱟᱲᱦᱟᱣ ᱠᱟᱛᱮ ᱫᱚ ᱥᱤᱨᱯ ᱴᱤᱪᱟᱨ ᱟᱨ ᱞᱮᱠᱪᱟᱨᱟᱨ ᱥᱩᱢᱩᱝ ᱫᱚ ᱵᱟᱢ ᱵᱮᱱᱟᱣ ᱫᱟᱲᱮᱭᱟᱜᱼᱟ᱾ ᱡᱟᱦᱟᱸ ᱛᱤᱱᱟᱹᱜ ᱱᱚᱠᱨᱤ ᱢᱮᱱᱟᱜᱼᱟ, ᱡᱚᱛᱚᱣᱟᱜ ᱧᱟᱢᱚᱜᱼᱟ᱾ ᱟᱨ ᱚᱱᱟ ᱡᱤᱢᱢᱮᱫᱟᱨᱤ ᱫᱚ ᱢᱤᱫᱴᱟᱝ ᱢᱟᱹᱡᱷᱤ ᱯᱟᱨᱜᱟᱱᱟ ᱨᱮ ᱢᱟᱹᱡᱷᱤ ᱵᱟᱵᱟ ᱛᱟᱠᱚᱣᱟᱜ ᱠᱟᱱ ᱜᱮᱭᱟ ᱦᱟᱸᱜ, ᱚᱱᱠᱟᱱ ᱠᱟᱛᱷᱟ ᱫᱚ ᱵᱟᱝ ᱠᱟᱱᱟ᱾ ᱚᱱᱟ ᱨᱮᱱᱟᱜ ᱟᱱᱫᱳᱞᱚᱱ ᱨᱮᱱᱟᱜ ᱡᱤᱢᱢᱮᱫᱟᱨᱤ ᱫᱚ ᱢᱟᱹᱡᱷᱤ ᱵᱟᱵᱟ ᱛᱟᱠᱚᱣᱟᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱚᱱᱟ ᱡᱤᱢᱢᱮᱫᱟᱨᱤ ᱫᱚ ᱢᱤᱢᱤᱫᱴᱟᱝ ᱦᱚᱲᱟᱜ ᱠᱟᱱᱟ᱾ ᱟᱨ ᱡᱚᱛᱚ ᱢᱤᱢᱤᱫᱴᱟᱝ ᱦᱚᱲ ᱵᱚᱱ ᱴᱷᱤᱠᱟᱹ ᱢᱟ ᱠᱤ ᱟᱱᱫᱳᱞᱚᱱ ᱨᱮᱱᱟᱜ ᱡᱤᱢᱢᱮᱫᱟᱨᱤ ᱚᱠᱚᱭ ᱦᱚᱸ ᱚᱨ ᱠᱟᱛᱮ ᱫᱚ ᱟᱞᱚᱭ ᱤᱫᱤ ᱢᱟ, ᱱᱤᱡᱮ ᱛᱤᱧ ᱪᱟᱞᱟᱜ ᱢᱟ, ᱚᱱᱟ ᱢᱤᱫᱴᱟᱝ ᱤᱪᱪᱷᱟ ᱥᱚᱠᱛᱤ ᱟᱵᱚ ᱛᱟᱦᱮᱱᱟ᱾ ᱵᱟᱝᱠᱷᱟᱱ ᱫᱤᱱ ᱫᱤᱱ ᱢᱮᱱ ᱟᱠᱟᱫ ᱜᱮᱵᱚᱱ ᱛᱟᱦᱮᱱᱟ ᱟᱨ ᱛᱤᱥ ᱦᱚᱸ ᱱᱚᱝᱠᱟ ᱫᱚ ᱥᱚᱢᱵᱷᱚᱵ ᱵᱟᱹᱱᱩᱜᱼᱟ ᱠᱤ ᱟᱱᱫᱳᱞᱚᱱ ᱫᱟᱲᱮᱭᱟᱜᱼᱟ ᱵᱚᱱ᱾ ᱵᱟᱥ ᱡᱟᱦᱟᱸ ᱞᱮᱠᱟ ᱟᱹᱰᱤᱜᱟᱱ ᱤᱭᱩᱱᱤᱭᱚᱱ ᱵᱮᱱᱟᱜᱼᱟ, ᱛᱚ ᱤᱭᱩᱱᱤᱭᱚᱱ ᱨᱮ ᱧᱮᱞᱮᱫ ᱠᱚᱣᱟ ᱵᱟᱝ ᱯᱨᱮᱥᱤᱰᱮᱱᱴ ᱥᱮᱠᱨᱮᱴᱟᱨᱤ ᱠᱟᱱᱟ, ᱩᱱᱤᱭᱟᱜ ᱜᱮ ᱡᱤᱢᱢᱮᱫᱟᱨᱤ ᱢᱮᱱᱟᱜᱼᱟ, ᱮᱴᱟᱜ ᱦᱚᱲ ᱫᱚ ᱡᱤᱢᱢᱮᱫᱟᱨᱤ ᱵᱟᱠᱚ ᱦᱟᱛᱟᱣᱟ ᱠᱚ᱾ ᱛᱚ ᱚᱱᱠᱟ ᱜᱮ ᱱᱤᱛᱚᱜ ᱟᱹᱛᱩ ᱚᱲᱟᱜ ᱪᱟᱞᱟᱣ ᱠᱟᱛᱮ ᱱᱤᱭᱟᱹ ᱜᱮᱵᱚᱱ ᱞᱟᱹᱭ ᱠᱚᱣᱟ ᱠᱤ ᱚᱱᱟ ᱨᱮᱱᱟᱜ ᱡᱤᱢᱢᱮᱫᱟᱨᱤ ᱫᱚ ᱢᱤᱫᱴᱟᱝ ᱯᱟᱹᱴᱷᱩᱣᱟᱹ ᱥᱩᱢᱩᱝ ᱫᱚ ᱟᱞᱚ ᱥᱤᱢᱤᱛᱚᱜ ᱢᱟ, ᱠᱤ ᱟᱱᱫᱳᱞᱚᱱ ᱨᱮᱱᱟᱜ ᱡᱤᱢᱢᱮᱫᱟᱨᱤ ᱫᱚ ᱢᱤᱫᱴᱟᱝ ᱯᱟᱹᱴᱷᱩᱣᱟᱹ ᱜᱮ ᱛᱟᱦᱮᱱᱟ, ᱥᱮ ᱟᱱᱫᱳᱞᱚᱱ ᱨᱮᱱᱟᱜ ᱡᱤᱢᱢᱮᱫᱟᱨᱤ ᱫᱚ ᱢᱤᱫᱴᱟᱝ ᱢᱟᱹᱡᱷᱤ ᱵᱟᱵᱟ ᱴᱷᱮᱱ ᱜᱮ ᱛᱟᱦᱮᱱᱟ, ᱥᱮ ᱚᱱᱟ ᱟᱱᱫᱳᱞᱚᱱ ᱨᱮᱱᱟᱜ ᱡᱤᱢᱢᱮᱫᱟᱨᱤ ᱫᱚ ᱢᱤᱫᱴᱟᱝ ᱞᱮᱵᱟᱨ ᱴᱷᱮᱱ ᱜᱮ ᱛᱟᱦᱮᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱹᱰᱤᱜᱟᱱ ᱛᱟᱞᱟ ᱛᱟᱞᱟᱨᱮ ᱜᱟᱹᱠᱷᱩᱲ ᱜᱚᱢᱠᱮ ᱠᱚ ᱞᱟᱹᱭ ᱠᱮᱜᱼᱟ ᱠᱚ, ᱵᱟᱝᱜᱮ ᱟᱞᱟᱜᱚᱜ ᱨᱮᱱᱟᱜ ᱟᱹᱰᱤᱜᱟᱱ ᱠᱟᱨᱚᱱ ᱢᱮᱱᱟᱜᱼᱟ᱾ ᱢᱤᱫᱴᱟᱝ ᱠᱟᱨᱚᱱ ᱫᱚ ᱨᱟᱡᱽᱱᱤᱛᱤᱠ ᱠᱟᱨᱚᱱ ᱦᱩᱭ ᱫᱟᱲᱮᱭᱟᱜᱼᱟ, ᱞᱮᱠᱤᱱ ᱚᱱᱟ ᱠᱷᱚᱱ ᱢᱟᱨᱟᱝ ᱠᱟᱨᱚᱱ ᱢᱤᱫᱴᱟᱝ ᱱᱚᱣᱟ ᱦᱩᱭ ᱫᱟᱲᱮᱭᱟᱜᱼᱟ ᱠᱤ ᱟᱵᱚ ᱫᱚ ᱨᱮᱸᱜᱮᱡ ᱢᱮᱱᱟᱜ ᱵᱚᱱᱟ᱾ ᱪᱮᱫ ᱞᱮᱠᱟᱨᱮ? ᱟᱹᱰᱤᱜᱟᱱ ᱦᱚᱲ ᱫᱚ ᱟᱭᱳᱼᱵᱟᱵᱟ ᱡᱟᱦᱟᱸ ᱩᱢᱮᱨ ᱦᱩᱭ ᱟᱠᱟᱱᱟ, ᱩᱱᱤ ᱪᱮᱛᱟᱱ ᱨᱮ ᱯᱟᱸᱪ ᱪᱷᱚ ᱦᱚᱲ ᱰᱤᱯᱮᱱᱰ ᱢᱮᱱᱟᱜ ᱵᱚᱱᱟ᱾ ᱛᱚ ᱟᱭᱳᱼᱵᱟᱵᱟ ᱥᱮᱛᱟᱜ ᱨᱮᱠᱚ ᱩᱰᱩᱠᱚᱜ ᱠᱟᱱᱟ ᱱᱟᱞᱦᱟ ᱞᱟᱹᱜᱤᱫ, ᱥᱮᱛᱟᱜ 6 ᱵᱟᱡᱮ ᱠᱚ ᱩᱰᱩᱠᱚᱜ ᱠᱟᱱᱟ, ᱥᱮᱴᱮᱨᱚᱜ ᱠᱟᱱᱟ ᱠᱚ 8 ᱵᱟᱡᱮ, 8 ᱵᱟᱡᱮ, ᱟᱨ ᱩᱱᱠᱩ ᱠᱚ ᱨᱤᱴᱟᱨᱱ ᱠᱟᱱᱟ ᱛᱤᱱᱟᱹᱜ? 8-9 ᱵᱟᱡᱮ ᱧᱤᱫᱟᱹ᱾ ᱪᱮᱫ ᱩᱱᱤ ᱟᱭᱳᱼᱵᱟᱵᱟ ᱟᱵᱚ ᱞᱟᱹᱜᱤᱫ ᱠᱟᱹᱢᱤ ᱫᱟᱲᱮᱭᱟᱜᱼᱟᱭ? ᱥᱮ ᱩᱱᱤ ᱟᱭᱳᱼᱵᱟᱵᱟ ᱟᱵᱚ ᱞᱟᱹᱜᱤᱫ ᱟᱱᱫᱳᱞᱚᱱ ᱫᱟᱲᱮᱭᱟᱜᱼᱟᱭ? ᱥᱟᱵᱷᱟᱵᱤᱠ ᱠᱟᱱ ᱜᱮᱭᱟ, ᱩᱱᱤ ᱴᱷᱮᱱ ᱥᱚᱢᱚᱭ ᱜᱮ ᱵᱟᱹᱪᱩᱜᱼᱟ᱾ ᱥᱚᱢᱚᱭ ᱚᱠᱚᱭ ᱴᱷᱮᱱ ᱢᱮᱱᱟᱜᱼᱟ? ᱟᱞᱮ ᱞᱮᱠᱟᱱ ᱡᱩᱣᱟᱹᱱ ᱠᱚᱲᱟ ᱴᱷᱮᱱ ᱢᱮᱱᱟᱜᱼᱟ᱾ ᱛᱚ ᱡᱩᱣᱟᱹᱱ ᱠᱚᱲᱟ ᱜᱮ ᱱᱚᱣᱟ ᱩᱭᱦᱟᱹᱨ ᱦᱩᱭᱩᱜᱼᱟ ᱠᱤ ᱟᱱᱫᱳᱞᱚᱱ ᱨᱮᱱᱟᱜ ᱱᱮᱛᱨᱩᱛ ᱨᱮ ᱟᱦᱟᱢ ᱵᱷᱩᱢᱤᱠᱟ ᱫᱚ ᱩᱱᱠᱩ ᱡᱩᱣᱟᱹᱱ ᱠᱚᱲᱟ ᱜᱮ ᱩᱴᱷᱟᱹᱣ ᱦᱩᱭ ᱟᱠᱚᱣᱟ᱾ ᱪᱮᱫᱟᱜ ᱡᱮ ᱟᱹᱰᱤᱜᱟᱱ ᱦᱚᱲᱟᱜ ᱫᱚ ᱱᱤᱛᱚᱜ ᱱᱚᱝᱠᱟ ᱦᱩᱭ ᱟᱠᱟᱱᱟ ᱠᱤ ᱵᱟᱝᱜᱮ, ᱟᱹᱰᱤᱜᱟᱱ ᱦᱚᱲ ᱫᱚ ᱵᱮᱝᱠ ᱨᱮ ᱠᱟᱹᱢᱤ ᱠᱟᱱᱟ, ᱛᱚ ᱩᱱᱤ ᱫᱚ ᱟᱭᱟᱜ ᱡᱤᱢᱢᱮᱫᱟᱨᱤ ᱫᱚ ᱡᱟᱦᱟᱸ ᱩᱭᱦᱟᱹᱨ ᱠᱟᱜ, ᱵᱟᱝᱜᱮ ᱵᱮᱝᱠ ᱨᱮ ᱡᱩᱫᱤ ᱯᱨᱚᱵᱞᱮᱢ ᱦᱩᱭᱩᱜᱼᱟ, ᱤᱧᱟᱹᱜ ᱡᱤᱢᱢᱮᱫᱟᱨᱤ ᱫᱚ ᱵᱮᱝᱠ ᱨᱮᱜᱮ ᱢᱮᱱᱟᱜᱼᱟ, ᱩᱱ ᱦᱤᱞᱳᱜ ᱜᱤᱧ ᱟᱱᱫᱳᱞᱚᱱᱟ᱾ ᱟᱹᱰᱤᱜᱟᱱ ᱦᱚᱲ ᱫᱚ ᱠᱟᱱᱟ, ᱤᱧ ᱫᱚ ᱴᱤᱪᱟᱨ ᱠᱟᱹᱱᱟᱹᱧ, ᱡᱟᱦᱟᱸ ᱛᱤᱥ ᱴᱤᱪᱟᱨ ᱨᱮ ᱥᱚᱢᱚᱥᱥᱟ ᱦᱩᱭᱩᱜᱼᱟ, ᱩᱱ ᱦᱤᱞᱳᱜ ᱜᱤᱧ ᱟᱱᱫᱳᱞᱚᱱᱟ, ᱟᱨ ᱤᱧᱟᱹᱜ ᱡᱤᱢᱢᱮᱫᱟᱨᱤ ᱫᱚ ᱡᱟᱦᱟᱸ ᱨᱮ ᱤᱧ ᱨᱮᱱ ᱯᱚᱨᱤᱵᱟᱨ ᱢᱮᱱᱟᱜ ᱠᱚᱣᱟ, ᱵᱟᱨᱭᱟ ᱥᱮ ᱯᱩᱱᱭᱟᱹ ᱥᱚᱫᱚᱥᱥᱚ ᱢᱮᱱᱟᱜ ᱠᱚᱣᱟ, ᱩᱱᱠᱩ ᱜᱤᱧ ᱟᱹᱥᱩᱞ ᱠᱚᱣᱟ, ᱤᱱᱟᱹ ᱦᱟᱹᱵᱤᱡ ᱜᱮ ᱡᱤᱢᱢᱮᱫᱟᱨᱤ᱾ ᱛᱚ ᱱᱚᱜᱼᱚ ᱱᱚᱣᱟ ᱡᱚᱛᱚ ᱦᱚᱲ ᱞᱟᱹᱭ ᱠᱚ ᱠᱤ ᱟᱢᱟᱜ ᱡᱤᱢᱢᱮᱫᱟᱨᱤ ᱫᱚ ᱴᱤᱪᱟᱨ ᱠᱟᱱᱟᱢ, ᱴᱤᱪᱟᱨ ᱦᱟᱹᱵᱤᱡ ᱫᱚ ᱟᱞᱚᱢ ᱥᱤᱢᱤᱛᱟ᱾ ᱟᱢᱟᱜ ᱡᱤᱢᱢᱮᱫᱟᱨᱤ ᱫᱚ ᱢᱤᱫᱴᱮᱱ ᱥᱴᱩᱰᱮᱱᱴ ᱠᱟᱱᱟᱢ, ᱯᱟᱲᱦᱟᱜ ᱠᱟᱱ ᱛᱟᱢ ᱜᱮᱭᱟ, ᱟᱢᱟᱜ ᱡᱤᱢᱢᱮᱫᱟᱨᱤ ᱚᱱᱟ ᱫᱚ ᱟᱞᱚᱢ ᱥᱤᱢᱤᱛᱟ᱾ ᱟᱹᱰᱤᱜᱟᱱ ᱡᱟᱦᱟᱸ ᱡᱩᱣᱟᱹᱱ ᱠᱚᱲᱟ ᱠᱚ ᱢᱮᱱᱟᱜ ᱠᱚᱣᱟ, ᱩᱱᱠᱩ ᱠᱚᱲᱟ ᱪᱮᱫ ᱠᱚ ᱪᱤᱠᱟᱹᱭᱟ, ᱡᱩᱫᱤ ᱵᱚᱞ ᱮᱱᱮᱡ ᱡᱟᱦᱟᱸ ᱨᱮ ᱵᱟᱠᱚ ᱫᱩ ᱫᱮᱞᱟ ᱟᱠᱚᱣᱟ, ᱢᱮᱱᱠᱷᱟᱱ ᱚᱸᱰᱮ ᱦᱚᱸᱠᱚ ᱪᱟᱞᱟᱜ ᱠᱟᱱᱟ ᱠᱚ᱾ ᱩᱱᱠᱩ ᱵᱚᱞ ᱠᱚ ᱮᱱᱮᱡ ᱠᱟᱱᱟ, ᱡᱩᱫᱤ ᱵᱚᱞ ᱮᱱᱮᱡ ᱠᱚᱲᱟ ᱜᱮ ᱫᱮᱞᱟ ᱟᱭᱟ, ᱢᱮᱱᱠᱷᱟᱱ ᱪᱟᱞᱟᱜᱼᱟᱭ, ᱞᱮᱠᱤᱱ ᱟᱵᱚ ᱞᱮᱠᱟᱱ ᱡᱩᱫᱤ ᱩᱱᱤ ᱵᱚᱱ ᱫᱮᱞᱟ ᱟᱭᱟ, ᱵᱟᱭ ᱪᱟᱞᱟᱜᱼᱟ᱾ ᱪᱮᱫᱟᱜ? ᱪᱮᱫᱟᱜ ᱡᱮ ᱯᱟᱲᱦᱟᱣ ᱨᱮᱱᱟᱜ ᱢᱚᱦᱚᱛ ᱵᱟᱠᱚ ᱴᱷᱤᱠᱟᱹ ᱧᱟᱢ ᱟᱠᱟᱫ ᱠᱚ᱾ ᱡᱩᱫᱤ ᱚᱱᱟ ᱢᱚᱦᱚᱛ ᱵᱚᱱ ᱞᱟᱹᱭ ᱟᱠᱚᱣᱟ, ᱛᱚ ᱤᱧ ᱵᱟᱹᱧ ᱴᱷᱤᱠᱟᱹᱭᱮᱫ ᱠᱟᱱᱟ ᱠᱤ ᱱᱚᱣᱟ ᱟᱱᱫᱳᱞᱚᱱ ᱟᱵᱚᱣᱟᱜ ᱥᱟᱨᱛᱷᱚᱠ ᱵᱟᱭ ᱦᱩᱭᱩᱜᱼᱟ᱾ ᱟᱨ ᱱᱚᱣᱟ ᱡᱷᱟᱲᱠᱷᱚᱸᱰ ᱨᱮ ᱡᱟᱦᱟᱸ ᱛᱤᱱᱟᱹᱜ ᱟᱵᱚᱣᱟᱜ ᱵᱚᱦᱩᱥᱚᱝᱠᱷᱭᱚᱠ ᱨᱮ ᱢᱮᱱᱟᱜ ᱵᱚᱱᱟ ᱦᱟᱸᱜ, ᱢᱮᱱᱠᱷᱟᱱ ᱥᱟᱵᱷᱟᱵᱤᱠ ᱠᱟᱱ ᱜᱮ ᱦᱤᱡᱩᱜ ᱠᱟᱱ ᱫᱤᱱ ᱨᱮ NH ᱦᱩᱭᱩᱜ ᱠᱟᱱ, ᱥᱮ ᱨᱮᱞᱣᱮ ᱞᱟᱭᱤᱱ ᱦᱩᱭᱩᱜ ᱠᱟᱱ, ᱡᱚᱛᱚ ᱵᱚᱱ ᱵᱚᱱᱫᱚ ᱫᱟᱲᱮᱭᱟᱜᱼᱟ᱾ ᱢᱮᱱᱠᱷᱟᱱ ᱚᱱᱟ ᱨᱮᱱᱟᱜ ᱢᱤᱫᱴᱟᱝ ᱡᱟᱦᱟᱸ ᱡᱟᱜᱽᱨᱩᱠᱛᱟ ᱚᱵᱷᱤᱭᱟᱱ ᱟᱱᱫᱳᱞᱚᱱ ᱠᱷᱚᱱ ᱢᱟᱲᱟᱝ ᱨᱮ ᱟᱹᱛᱩ ᱟᱹᱛᱩ ᱪᱟᱞᱟᱣ ᱦᱩᱭ ᱟᱵᱚᱱᱟ, ᱡᱟᱛᱮ ᱟᱵᱚ ᱛᱟᱞᱟ ᱫᱚ ᱵᱟᱠᱚ ᱦᱤᱡᱩᱜᱼᱟ᱾ ᱡᱟᱦᱟᱸ ᱢᱟᱱᱥᱤᱠᱛᱟ ᱡᱟᱦᱟᱸ ᱞᱮᱠᱟ ᱰᱮᱵᱷᱞᱚᱯ ᱟᱠᱟᱱᱟ, ᱚᱱᱟ ᱠᱷᱚᱱ ᱵᱤᱯᱨᱤᱛ ᱪᱟᱞᱟᱣ ᱦᱩᱭ ᱟᱵᱚᱱᱟ᱾ ᱱᱤᱛᱚᱜ ᱟᱵᱚ ᱜᱮ ᱪᱟᱞᱟᱣ ᱦᱩᱭ ᱟᱵᱚᱱᱟ ᱟᱹᱛᱩ ᱚᱲᱟᱜ ᱨᱮ, ᱚᱱᱟ ᱵᱩᱡᱷᱟᱹᱣ ᱦᱩᱭᱩᱜᱼᱟ᱾ ᱡᱩᱫᱤ ᱟᱯᱮ ᱵᱟᱯᱮ ᱟᱱᱫᱳᱞᱚᱱᱟ, ᱢᱤᱫᱴᱟᱝ ᱵᱷᱟᱥᱟ ᱵᱟᱭ ᱵᱟᱧᱪᱟᱜᱼᱟ, ᱟᱨ ᱵᱷᱟᱥᱟ ᱵᱟᱭ ᱵᱟᱧᱪᱟᱜ ᱠᱷᱟᱱ ᱦᱤᱡᱩᱜ ᱠᱟᱱ ᱫᱤᱱ ᱟᱯᱮ ᱯᱮ ᱞᱩᱯᱛᱚᱜᱼᱟ᱾ ᱚᱱᱟ ᱡᱤᱱᱤᱥ ᱴᱷᱤᱠᱟᱹ ᱦᱚᱪᱚ ᱦᱩᱭᱩᱜᱼᱟ᱾ ᱟᱨ ᱢᱤᱫᱴᱟᱝ ᱵᱷᱟᱥᱟ ᱠᱷᱟᱹᱛᱤᱨ ᱛᱮ ᱤᱧ ᱫᱚ ᱵᱷᱟᱥᱟ ᱫᱩᱞᱟᱹᱲ ᱥᱩᱢᱩᱝ ᱫᱚ ᱤᱧᱟᱹᱜ ᱫᱚ ᱵᱟᱹᱱᱩᱜᱼᱟ᱾ ᱤᱧ ᱫᱚ ᱵᱷᱟᱥᱟ ᱛᱮ ᱱᱚᱠᱨᱤᱧ ᱧᱟᱢᱟ, ᱚᱱᱟ ᱞᱟᱹᱜᱤᱫ ᱤᱧ ᱫᱚ ᱟᱱᱫᱳᱞᱚᱱ ᱨᱤᱧ ᱦᱤᱡᱩᱜ ᱠᱟᱱᱟ, ᱚᱱᱟ ᱞᱟᱹᱜᱤᱫ ᱤᱧ ᱫᱚᱧ ᱯᱟᱲᱦᱟᱣ ᱟᱠᱟᱱᱟ᱾ ᱡᱟᱦᱟᱸ ᱞᱮᱠᱟ ᱦᱤᱱᱫᱤ ᱵᱷᱟᱥᱟ, ᱦᱤᱱᱫᱤ ᱵᱷᱟᱥᱟ ᱡᱩᱫᱤ ᱵᱚᱱ ᱧᱮᱞᱟ, ᱦᱤᱱᱫᱤ ᱵᱷᱟᱥᱟ ᱫᱚ ᱨᱟᱥᱴᱨ ᱵᱷᱟᱥᱟ ᱫᱚ ᱵᱟᱝ ᱠᱟᱱᱟ, ᱢᱤᱫᱴᱟᱝ ᱨᱟᱡᱽ ᱵᱷᱟᱥᱟ ᱠᱟᱱᱟ, ᱚᱯᱷᱤᱥᱤᱭᱟᱞ ᱞᱮᱝᱜᱩᱭᱮᱡᱽ ᱠᱟᱱᱟ᱾ ᱫᱚᱠᱠᱷᱤᱱ ᱵᱷᱟᱨᱚᱛ ᱨᱮ ᱱᱚᱣᱟ ᱵᱟᱠᱚ ᱮᱠᱥᱮᱯᱴ ᱟᱠᱟᱫᱟ, ᱩᱲᱤᱥᱥᱟ ᱵᱟᱠᱚ ᱮᱠᱥᱮᱯᱴ ᱟᱠᱟᱫᱟ, ᱱᱚᱰᱮ ᱵᱟᱝᱜᱟᱞ ᱨᱮ ᱵᱟᱠᱚ ᱮᱠᱥᱮᱯᱴ ᱟᱠᱟᱫᱟ, ᱢᱮᱱᱠᱷᱟᱱ ᱡᱷᱟᱲᱠᱷᱚᱸᱰ ᱨᱮ ᱪᱮᱫᱟᱜ? ᱚᱱᱟ ᱨᱮᱱᱟᱜ ᱟᱹᱥᱩᱞᱚᱜ ᱨᱮᱱᱟᱜ ᱡᱤᱢᱢᱮᱫᱟᱨᱤ ᱫᱚ ᱥᱚᱨᱠᱟᱨᱮ ᱦᱟᱛᱟᱣ ᱟᱠᱟᱫᱼᱟ ᱠᱤ ᱦᱤᱱᱫᱤ ᱵᱷᱟᱥᱟ ᱫᱚ ᱡᱟᱦᱟᱸ ᱛᱤᱱᱟᱹᱜ ᱥᱚᱨᱠᱟᱨᱟᱜ ᱯᱚᱭᱥᱟ ᱢᱮᱱᱟᱜᱼᱟ, ᱦᱤᱱᱫᱤ ᱵᱷᱟᱥᱟ ᱨᱮ ᱞᱟᱜᱟᱣᱟᱭ, ᱢᱮᱱᱠᱷᱟᱱ ᱥᱟᱱᱛᱟᱲᱤ ᱨᱮ ᱪᱮᱫᱟᱜ ᱵᱟᱭ ᱞᱟᱜᱟᱣᱮᱫ ᱠᱟᱱᱟ? ᱡᱩᱫᱤ ᱥᱟᱱᱛᱟᱲᱤ ᱵᱷᱟᱥᱟ ᱨᱮ ᱚᱱᱟ ᱯᱚᱭᱥᱟ ᱞᱟᱜᱟᱣ ᱞᱮᱠᱷᱟᱱ ᱫᱚ ᱪᱮᱫ ᱠᱟᱱᱟ? ᱥᱟᱱᱛᱟᱲᱤ ᱵᱷᱟᱥᱟ ᱵᱟᱭ ᱰᱮᱵᱷᱞᱚᱯᱟᱭ? ᱥᱟᱵᱷᱟᱵᱤᱠ ᱠᱟᱱ ᱜᱮᱭᱟ, ᱰᱮᱵᱷᱞᱚᱯᱟᱭ᱾ ᱯᱩᱛᱷᱤ ᱪᱷᱟᱯᱟ ᱦᱚᱪᱚᱭᱟᱭ, ᱴᱤᱪᱟᱨ ᱮ ᱵᱟᱦᱟᱞ ᱠᱚᱣᱟ᱾ ᱱᱚᱣᱟ ᱤᱛᱤᱦᱟᱥ ᱡᱩᱫᱤ ᱵᱚᱱ ᱧᱮᱞᱟ, ᱵᱤᱦᱟᱨ ᱥᱚᱨᱠᱟᱨ ᱨᱮᱦᱚᱸ ᱯᱞᱟᱥ 2 ᱨᱮ ᱢᱤᱫᱴᱟᱝ ᱯᱳᱥᱴ ᱵᱟᱭ ᱥᱮᱝᱥᱚᱱ ᱟᱠᱟᱱᱟ, ᱯᱨᱟᱭᱢᱟᱨᱤ ᱨᱮ ᱢᱤᱫᱴᱟᱝ ᱯᱳᱥᱴ ᱵᱟᱭ ᱥᱮᱝᱥᱚᱱ ᱟᱠᱟᱱᱟ, ᱢᱤᱰᱤᱞ ᱥᱠᱩᱞ ᱨᱮ ᱢᱤᱫᱴᱟᱝ ᱵᱟᱭ ᱥᱮᱝᱥᱚᱱ ᱟᱠᱟᱱᱟ᱾ ᱟᱨ ᱥᱚᱨᱠᱟᱨ ᱫᱚ ᱪᱮᱫ ᱮ ᱞᱟᱹᱭ ᱟᱵᱚᱱ ᱠᱟᱱᱟ? ᱵᱟᱥ ᱢᱤᱫᱴᱟᱝ ᱠᱟᱛᱷᱟ ᱜᱮ ᱞᱟᱹᱭ ᱟᱵᱚᱱ ᱠᱟᱱᱟ, ᱠᱤᱱᱛᱩ ᱡᱟᱦᱟᱸ ᱛᱤᱱᱟᱹᱜ ᱡᱷᱟᱲᱠᱷᱚᱸᱰ ᱨᱮ ᱱᱚᱠᱨᱤ ᱚᱰᱚᱠᱚᱜᱼᱟ, ᱡᱚᱛᱚ ᱱᱚᱠᱨᱤ ᱨᱮ ᱢᱤᱫᱴᱟᱝ ᱵᱷᱟᱥᱟᱧ ᱫᱚᱦᱚ ᱟᱠᱟᱫᱼᱟ, ᱟᱯᱮ ᱞᱚᱜᱚᱱ ᱯᱮ ᱱᱚᱠᱨᱤ ᱯᱮ ᱧᱟᱢᱟ᱾ ᱥᱟᱣᱟᱞ ᱫᱚ ᱱᱚᱣᱟ ᱠᱟᱱᱟ ᱠᱤ ᱟᱢᱟᱜ ᱥᱮᱠᱮᱱᱰ ᱯᱮᱯᱟᱨ ᱨᱮ ᱡᱟᱦᱟᱸ ᱞᱮᱠᱟ JSSC ᱨᱮ ᱡᱟᱦᱟᱸ ᱛᱤᱱᱟᱹᱜ ᱜᱮ ᱚᱰᱚᱠᱚᱜ ᱠᱟᱱᱟ, ᱥᱮᱠᱮᱱᱰ ᱯᱮᱯᱟᱨ ᱨᱮ ᱥᱟᱱᱛᱷᱟᱞᱤ ᱢᱮᱱᱟᱜᱼᱟ, ᱦᱤᱱᱫᱤ ᱢᱮᱱᱟᱜᱼᱟ, ᱤᱝᱞᱤᱥ ᱢᱮᱱᱟᱜᱼᱟ, ᱩᱲᱤᱭᱟ ᱢᱮᱱᱟᱜᱼᱟ, ᱵᱟᱝᱞᱟ ᱢᱮᱱᱟᱜᱼᱟ᱾ ᱦᱤᱱᱫᱤ ᱨᱮᱱᱟᱜ ᱥᱟᱦᱤᱛ ᱡᱟᱦᱟᱸ ᱛᱤᱱᱟᱹᱜ ᱰᱮᱵᱷᱞᱚᱯ ᱟᱠᱟᱫᱼᱟᱭ, ᱵᱟᱝᱞᱟ ᱥᱟᱦᱤᱛ ᱡᱟᱦᱟᱸ ᱛᱤᱱᱟᱹᱜ ᱰᱮᱵᱷᱞᱚᱯ ᱟᱠᱟᱫᱼᱟᱭ, ᱩᱲᱤᱭᱟ ᱥᱟᱦᱤᱛ ᱡᱟᱦᱟᱸ ᱛᱤᱱᱟᱹᱜ ᱰᱮᱵᱷᱞᱚᱯ ᱟᱠᱟᱫᱼᱟᱭ, ᱟᱵᱚᱣᱟᱜ ᱥᱟᱦᱤᱛ ᱰᱮᱵᱷᱞᱚᱯ ᱟᱠᱟᱫᱼᱟᱭ? ᱵᱟᱝ ᱜᱮ᱾ ᱯᱩᱛᱷᱤ ᱡᱩᱫᱤᱧ ᱯᱟᱱᱛᱮᱭᱟ, ᱢᱮᱱᱠᱷᱟᱱ ᱞᱚᱜᱚᱱ ᱵᱟᱹᱧ ᱧᱟᱢᱟ᱾ ᱢᱮᱱᱠᱷᱟᱱ ᱦᱤᱱᱫᱤ ᱡᱟᱦᱟᱸ ᱨᱤᱧ ᱯᱟᱱᱛᱮᱭᱟ, ᱚᱱᱞᱟᱭᱤᱱ ᱨᱮ ᱡᱩᱫᱤᱧ ᱠᱤᱨᱤᱧ ᱥᱟᱱᱟᱧᱟ, ᱮᱢᱟᱡᱚᱱ ᱨᱮ, ᱯᱷᱞᱤᱯᱠᱟᱨᱴ ᱨᱮ, ᱞᱚᱜᱚᱱᱤᱧ ᱧᱟᱢᱟ᱾ ᱴᱤᱭᱩᱥᱚᱱ ᱥᱮᱱᱴᱟᱨ ᱡᱟᱦᱟᱸ ᱛᱤᱱᱟᱹᱜ ᱯᱟᱴᱱᱟ ᱨᱮᱵᱚᱱ ᱧᱮᱞᱟ, ᱫᱤᱞᱞᱤ ᱨᱮᱵᱚᱱ ᱧᱮᱞᱟ, ᱚᱸᱰᱮ ᱴᱤᱭᱩᱥᱚᱱ ᱥᱮᱱᱴᱟᱨ ᱢᱮᱱᱟᱜᱼᱟ᱾ ᱛᱚ ᱩᱱᱠᱩ ᱨᱮᱱ ᱜᱤᱫᱽᱨᱟᱹ ᱢᱟᱲᱟᱝ ᱠᱚ ᱱᱚᱠᱨᱤ ᱠᱚ ᱧᱟᱢᱟ ᱥᱮ ᱟᱵᱚ ᱵᱚᱱ ᱧᱟᱢᱟ? ᱪᱮᱫᱟᱜ ᱟᱵᱚ ᱯᱩᱛᱷᱤ ᱦᱚᱸ ᱵᱟᱵᱚᱱ ᱧᱟᱢ ᱟᱠᱟᱫ ᱫᱚ? ᱩᱱᱠᱩ ᱢᱟ ᱯᱟᱦᱞᱟ ᱠᱞᱟᱥ ᱠᱷᱚᱱ ᱡᱩᱫᱤ 10ᱣᱟᱜ ᱠᱞᱟᱥ ᱦᱟᱹᱵᱤᱡ ᱯᱟᱲᱦᱟᱣ ᱠᱟᱱᱟ, 10 ᱥᱟᱞ ᱚᱸᱰᱮ ᱥᱚᱢᱚᱭ ᱮᱢ ᱠᱟᱫᱟ, ᱜᱨᱮᱡᱩᱭᱮᱥᱚᱱ ᱠᱟᱫᱟ ᱛᱚ 5 ᱥᱟᱞ ᱥᱚᱢᱚᱭ ᱮᱢ ᱠᱟᱫᱟ᱾ ᱢᱮᱱᱠᱷᱟᱱ ᱟᱵᱚ ᱢᱟ ᱯᱨᱟᱭᱢᱟᱨᱤ ᱵᱮᱥᱤᱠ ᱞᱮᱵᱮᱞ ᱜᱮ ᱯᱟᱲᱦᱟᱣ ᱵᱟᱭ ᱦᱩᱭᱩᱜ ᱠᱟᱱᱟ᱾ ᱪᱮᱫ ᱩᱱᱤ ᱜᱤᱫᱽᱨᱟᱹ ᱥᱟᱞᱟᱜ ᱪᱮᱞᱮᱧᱡᱽ ᱫᱟᱲᱮᱭᱟᱜᱼᱟᱭ? ᱵᱟᱭ ᱪᱮᱞᱮᱧᱡᱽ ᱫᱟᱲᱮᱭᱟᱜᱼᱟ᱾ ᱛᱚ ᱟᱵᱚ ᱫᱚ ᱢᱤᱫᱴᱟᱝ ᱠᱚᱢᱡᱳᱨ ᱟᱠᱟᱫ ᱵᱚᱱᱟ ᱠᱚ, ᱵᱟᱥ ᱩᱫᱩᱜ ᱠᱚ ᱩᱫᱩᱜ ᱟᱵᱚᱱ ᱠᱟᱱᱟ ᱠᱤ ᱵᱟᱝᱜᱮ ᱟᱯᱮ ᱫᱚᱯᱮ ᱱᱚᱠᱨᱤ ᱞᱮ ᱮᱢᱟ ᱞᱮᱭᱟ, ᱟᱯᱮ ᱫᱚ ᱭᱳᱡᱽᱱᱟ ᱞᱮ ᱵᱮᱱᱟᱣ ᱠᱟᱫᱟ, ᱡᱷᱟᱲᱠᱷᱚᱸᱰ ᱨᱮ ᱱᱚᱠᱨᱤ ᱞᱟᱹᱜᱤᱫ ᱫᱚ ᱚᱱᱟ ᱪᱷᱮᱛᱨᱤᱭᱚ ᱵᱷᱟᱥᱟ ᱵᱟᱲᱟᱭ ᱦᱩᱭᱩᱜᱼᱟ᱾ ᱢᱮᱱᱠᱷᱟᱱ ᱡᱟᱦᱟᱸ ᱞᱮᱠᱟᱧ ᱧᱮᱞᱮᱫ ᱠᱟᱱᱟ, ᱚᱱᱟ ᱞᱟᱵᱷ ᱫᱚ ᱟᱵᱚ ᱵᱟᱵᱚ ᱦᱟᱛᱟᱣ ᱫᱟᱲᱮᱭᱟᱜᱼᱟ᱾ ᱪᱮᱫᱟᱜ ᱡᱮ ᱚᱱᱟ ᱨᱮᱱᱟᱜ ᱢᱚᱦᱚᱛᱛᱚ ᱪᱮᱫ ᱞᱮᱠᱟ ᱛᱮᱠᱚ ᱠᱚᱢ ᱟᱠᱟᱫᱼᱟ, ᱪᱮᱫᱟᱜ ᱡᱮ ᱟᱵᱚ ᱯᱮᱨᱟᱞᱟᱞ ᱨᱮ ᱪᱮᱫ ᱦᱤᱱᱫᱤ ᱟᱹᱜᱩ ᱟᱠᱟᱫᱼᱟ, ᱟᱵᱚ ᱯᱮᱨᱟᱞᱟᱞ ᱨᱮ ᱤᱝᱞᱤᱥ